ᱡᱟᱦᱟᱸᱭᱟᱜ ᱞᱟᱸᱫᱟ ᱦᱚᱸ ᱮᱲᱮᱭᱟᱜ ᱦᱩᱭ ᱫᱟᱲᱮᱭᱟᱜᱼᱟ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱭᱟᱜ ᱞᱟᱸᱫᱟ ᱦᱚᱸ ᱮᱲᱮᱭᱟᱜ ᱦᱩᱭ ᱫᱟᱲᱮᱭᱟᱜᱼᱟ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱮᱠᱮᱱ ᱧᱮᱞ ᱴᱷᱤᱠ ᱢᱚᱛᱚ ᱫᱚ ᱵᱟᱝ, ᱧᱮᱞ ᱴᱷᱤᱠ ᱦᱚᱸ ᱡᱟᱹᱨᱩᱲ ᱜᱮᱭᱟ᱾ ᱫᱩᱜᱽᱞᱟ ᱦᱚᱲ ᱵᱟᱝ ᱫᱚ ᱩᱱᱠᱩ ᱨᱮᱱ ᱠᱚ ᱦᱩᱭᱩᱜ, ᱵᱟᱝ ᱫᱚ ᱱᱩᱠᱩ ᱨᱮᱱ ᱠᱚ ᱦᱩᱭᱩᱜ, ᱩᱱᱠᱩ ᱫᱚ ᱡᱟᱦᱟᱸ ᱥᱮᱫ ᱜᱮ ᱦᱚᱲ ᱚᱱᱛᱮ ᱜᱮᱠᱚ ᱨᱚᱲ᱾ ᱵᱚᱭᱦᱟ, ᱱᱚᱣᱟ ᱥᱚᱝᱥᱟᱨ ᱨᱮ ᱥᱟᱱᱟᱢ ᱦᱚᱲ ᱠᱷᱩᱥᱤ ᱟᱨ ᱨᱟᱹᱥᱠᱟᱹ ᱠᱚ ᱠᱷᱚᱡᱚᱜ ᱠᱟᱱᱟ, ᱥᱟᱱᱟᱢ ᱦᱚᱲ ᱠᱷᱩᱥᱤ ᱟᱨ ᱨᱟᱹᱥᱠᱟᱹ ᱛᱟᱦᱮᱱ ᱥᱟᱱᱟᱭᱮᱫ ᱠᱚᱣᱟ᱾ ᱤᱧ ᱦᱚᱸᱧ ᱠᱷᱚᱡᱚᱜ ᱠᱟᱱᱟ, ᱟᱢ ᱦᱚᱸᱢ ᱠᱷᱚᱡᱚᱜ ᱠᱟᱱᱟ, ᱱᱚᱣᱟ ᱥᱚᱝᱥᱟᱨ ᱨᱮᱱ ᱥᱟᱱᱟᱢ ᱦᱚᱲ ᱠᱚ ᱠᱷᱚᱡᱚᱜ ᱠᱟᱱᱟ᱾ ᱵᱚᱭᱦᱟ, ᱛᱚᱵᱮ ᱠᱷᱟᱱ ᱪᱮᱫ ᱱᱚᱣᱟ ᱥᱚᱝᱥᱟᱨ ᱨᱮ ᱥᱟᱱᱟᱢ ᱦᱚᱲ ᱠᱷᱩᱥᱤ ᱟᱨ ᱨᱟᱹᱥᱠᱟᱹ ᱠᱚ ᱛᱟᱦᱮᱱ ᱠᱟᱱᱟ? ᱵᱟᱠᱚ ᱛᱟᱦᱮᱱ ᱠᱟᱱᱟ᱾ ᱪᱮᱫᱟᱜ ᱵᱟᱠᱚ ᱛᱟᱦᱮᱱ ᱠᱟᱱᱟ? ᱪᱮᱫ ᱞᱟᱹᱜᱤᱫ ᱵᱟᱠᱚ ᱛᱟᱦᱮᱱ ᱠᱟᱱᱟ? ᱵᱚᱭᱦᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱢᱮ, ᱟᱢ ᱛᱮᱜᱮᱢ ᱵᱩᱡᱟ᱾ ᱵᱚᱭᱦᱟ, ᱱᱚᱣᱟ ᱥᱚᱝᱥᱟᱨ ᱨᱮ ᱡᱩᱫᱤ ᱠᱷᱩᱥᱤ ᱟᱨ ᱨᱟᱹᱥᱠᱟᱹ ᱛᱟᱦᱮᱱ ᱥᱟᱱᱟᱭᱮᱫ ᱢᱮᱭᱟ, ᱵᱚᱭᱦᱟ, ᱱᱚᱣᱟ ᱥᱚᱝᱥᱟᱨ ᱨᱮ ᱡᱩᱫᱤ ᱠᱷᱩᱥᱤ ᱟᱨ ᱨᱟᱹᱥᱠᱟᱹᱢ ᱠᱷᱚᱡᱚᱜ ᱠᱟᱱᱟ, ᱵᱚᱭᱦᱟ, ᱛᱚᱵᱮ ᱠᱷᱟᱱ ᱦᱚᱲ ᱵᱷᱚᱨᱥᱟ ᱨᱮᱫᱚ ᱛᱤᱥ ᱦᱚᱸ ᱟᱞᱚᱢ ᱛᱟᱦᱮᱱᱟ᱾ ᱵᱚᱭᱦᱟ, ᱥᱟᱣᱟᱞ ᱚᱦᱚᱝᱠᱟᱨ ᱨᱮᱭᱟᱜ ᱫᱚ ᱵᱟᱝ ᱠᱟᱱᱟ, ᱵᱚᱭᱦᱟ, ᱥᱟᱣᱟᱞ ᱡᱤᱱᱫᱮᱜᱤ ᱨᱮᱭᱟᱜ ᱠᱟᱱᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ, ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱟᱢ ᱧᱮᱞ ᱢᱮ, ᱛᱤᱦᱤᱧᱟᱜ ᱰᱮᱴ ᱨᱮ ᱡᱟᱦᱟᱸᱭ ᱦᱚᱲ ᱟᱠᱚᱣᱟᱜ ᱡᱤᱱᱫᱮᱜᱤ ᱨᱮ ᱪᱮᱫ ᱦᱚᱸ ᱢᱚᱡᱟᱜ ᱵᱟᱠᱚ ᱠᱟᱹᱢᱤ ᱫᱟᱲᱮᱭᱟᱫᱟ, ᱵᱚᱭᱦᱟ, ᱚᱱᱠᱟᱱ ᱦᱚᱲ ᱜᱮ ᱮᱴᱟᱜ ᱦᱚᱲᱟᱜ ᱢᱚᱡᱽ ᱠᱟᱹᱢᱤ ᱧᱮᱞᱛᱮ ᱟᱹᱰᱤ ᱟᱸᱴ ᱟᱹᱲᱤᱥ ᱠᱚ ᱵᱩᱡᱷᱟᱹᱣᱟ᱾ ᱟᱨ ᱚᱱᱠᱟᱱ ᱦᱚᱲ ᱟᱵᱚ ᱥᱟᱶ ᱨᱮᱜᱮ ᱠᱚ ᱛᱟᱦᱮᱱ ᱠᱟᱱᱟ, ᱟᱨ ᱩᱱᱠᱩ ᱦᱚᱲ ᱟᱵᱚ ᱵᱟᱵᱚᱱ ᱧᱮᱞ ᱴᱷᱤᱠ ᱫᱟᱲᱮᱭᱟᱠᱚ ᱠᱟᱱᱟ᱾ ᱵᱚᱭᱦᱟ, ᱱᱚᱜᱼᱚᱭ ᱱᱚᱣᱟ ᱜᱮ ᱟᱹᱰᱤ ᱢᱟᱨᱟᱝ ᱵᱚᱱ ᱜᱟᱹᱞᱛᱤᱭᱮᱫᱟ᱾ ᱚᱱᱟᱛᱤᱧ ᱢᱮᱱᱟ ᱵᱚᱭᱦᱟ, ᱱᱚᱣᱟ ᱥᱚᱝᱥᱟᱨ ᱨᱮ ᱛᱷᱚᱲᱟ ᱧᱮᱞ ᱧᱚᱜ ᱠᱟᱛᱮ ᱥᱟᱹᱜᱟᱹᱭ ᱵᱮᱱᱟᱣ ᱢᱮ, ᱪᱮᱫᱟᱜ ᱥᱮ ᱛᱮ ᱱᱚᱣᱟ ᱥᱚᱝᱥᱟᱨ ᱨᱮᱱ ᱦᱚᱲ ᱪᱮᱫ ᱞᱮᱠᱟ ᱠᱚ ᱧᱮᱞᱚᱜᱼᱟ ᱵᱚᱭᱦᱟ, ᱚᱱᱠᱟ ᱜᱩᱱ ᱫᱚ ᱵᱟᱝ ᱛᱟᱦᱮᱱ ᱛᱟᱠᱚᱣᱟ᱾ ᱵᱚᱭᱦᱟ, ᱱᱚᱣᱟ ᱥᱚᱝᱥᱟᱨ ᱨᱮ ᱟᱢ ᱡᱟᱦᱟᱸ ᱛᱤᱱᱟᱹᱜ ᱵᱷᱟᱜᱮᱢ ᱠᱟᱹᱢᱤ, ᱡᱟᱦᱟᱸ ᱛᱤᱱᱟᱹᱜ ᱢᱚᱡᱮᱢ ᱠᱟᱹᱢᱤ, ᱢᱮᱱᱠᱷᱟᱱ ᱵᱚᱭᱦᱟ, ᱮᱱ ᱨᱮᱦᱚᱸ ᱱᱚᱣᱟ ᱥᱚᱝᱥᱟᱨ ᱨᱮ ᱥᱟᱱᱟᱢ ᱦᱚᱲ ᱫᱚ ᱟᱢ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ ᱪᱮᱫᱟᱜ ᱥᱮ ᱛᱮ ᱪᱟᱸᱫᱚ ᱵᱚᱸᱜᱟ ᱢᱟᱨᱟᱝ ᱵᱩᱨᱩ ᱥᱤᱥᱤᱨᱡᱟᱹᱣᱤᱡ ᱩᱱᱟᱹᱜ ᱜᱩᱱ ᱜᱮ ᱵᱟᱭ ᱮᱢ ᱠᱟᱜ ᱢᱮᱭᱟ ᱟᱢ, ᱡᱮ ᱥᱟᱱᱟᱢ ᱦᱚᱲᱮᱢ ᱠᱩᱥᱤ ᱦᱚᱪᱚ ᱫᱟᱲᱮᱭᱟᱠᱚᱣᱟ᱾ ᱵᱚᱭᱦᱟ, ᱱᱚᱣᱟ ᱥᱚᱝᱥᱟᱨ ᱨᱮ ᱟᱢ ᱦᱚᱲ ᱥᱟᱢᱟᱝ ᱨᱮ ᱡᱟᱦᱟᱸ ᱛᱤᱱᱟᱹᱜ ᱢᱚᱡᱮᱢ ᱠᱟᱹᱢᱤ, ᱢᱮᱱᱠᱷᱟᱱ ᱵᱚᱭᱦᱟ, ᱮᱱ ᱨᱮᱦᱚᱸ ᱯᱷᱟᱞᱛᱩ ᱦᱚᱲ ᱜᱮᱠᱚ ᱢᱮᱛᱟᱢᱟ᱾ ᱵᱚᱭᱦᱟ, ᱛᱤᱦᱤᱧᱟᱜ ᱰᱮᱴ ᱨᱮ ᱥᱤᱨᱤᱯ ᱫᱚ ᱥᱤᱨᱤᱯ ᱩᱱᱤ ᱦᱚᱲ ᱜᱮ ᱢᱮᱱᱟᱭᱟ, ᱡᱟᱦᱟᱸᱭᱟᱜ ᱵᱟᱹᱲᱤᱡ ᱜᱩᱱ ᱚᱠᱚᱭ ᱦᱚᱸ ᱵᱟᱠᱚ ᱵᱟᱲᱟᱭᱟ᱾ ᱵᱚᱭᱦᱟ, ᱱᱚᱣᱟ ᱥᱚᱝᱥᱟᱨ ᱨᱮ ᱚᱠᱛᱚ ᱜᱮ ᱢᱟᱨᱟᱝ ᱦᱚᱲᱮ ᱵᱮᱱᱟᱣ ᱠᱚᱣᱟ᱾ ᱵᱚᱭᱦᱟ, ᱱᱚᱝᱠᱟᱱ ᱠᱟᱛᱷᱟ ᱫᱚ ᱵᱟᱝ ᱠᱟᱱᱟ, ᱵᱚᱞᱠᱤ ᱚᱠᱛᱚ ᱨᱮᱭᱟᱜ ᱡᱟᱦᱟᱸᱭ ᱥᱟᱹᱦᱤ ᱤᱥᱛᱮᱢᱟᱞ ᱮᱫᱟ, ᱵᱚᱭᱦᱟ, ᱚᱱᱠᱟᱱ ᱦᱚᱲ ᱜᱮ ᱢᱟᱨᱟᱝ ᱦᱚᱲ ᱠᱚ ᱵᱮᱱᱟᱜ ᱠᱟᱱᱟ᱾ ᱚᱱᱟᱛᱤᱧ ᱢᱮᱱᱟ ᱵᱚᱭᱦᱟ, ᱛᱟᱠ ᱨᱮᱜᱮ ᱛᱩᱠ ᱫᱚᱠᱚ ᱜᱚᱜᱟ ᱟᱨ ᱥᱮᱛᱟᱜ ᱨᱮᱜᱮ ᱨᱟᱪᱟ ᱟᱨ ᱠᱩᱞᱦᱤ ᱫᱚᱠᱚ ᱡᱚᱜᱟ᱾ ᱚᱱᱟᱛᱮ ᱵᱚᱭᱦᱟ, ᱥᱚᱢᱚᱭ ᱫᱚ ᱟᱢ ᱛᱤᱥ ᱦᱚᱸ ᱟᱞᱚᱢ ᱵᱮᱨᱵᱟᱫ ᱜᱤᱰᱤ ᱠᱟᱜᱼᱟ᱾ ᱪᱮᱫᱟᱜ ᱥᱮ ᱛᱮ ᱥᱚᱢᱚᱭ ᱫᱚ ᱵᱟᱝ ᱫᱚ ᱤᱧᱮ ᱛᱟᱺᱜᱤᱧ, ᱵᱟᱝ ᱫᱚ ᱟᱢᱮ ᱛᱟᱺᱜᱤ ᱢᱮ, ᱵᱟᱝ ᱫᱚ ᱱᱚᱣᱟ ᱥᱚᱝᱥᱟᱨ ᱨᱮᱱ ᱢᱟᱱᱣᱟᱭ ᱛᱟᱺᱜᱤ ᱠᱚ᱾ Time is not stand. ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢ ᱥᱚᱢᱚᱭ ᱫᱚ ᱛᱤᱥ ᱦᱚᱸ ᱟᱞᱚᱢ ᱵᱮᱨᱵᱟᱫ ᱜᱤᱰᱤ ᱠᱟᱜᱼᱟ᱾ ᱵᱚᱭᱦᱟ, ᱱᱚᱣᱟ ᱥᱚᱝᱥᱟᱨ ᱨᱮ ᱥᱟᱱᱟᱢ ᱠᱷᱚᱱ ᱡᱟᱹᱥᱛᱤ ᱠᱷᱩᱥᱤ ᱟᱨ ᱨᱟᱹᱥᱠᱟᱹ ᱫᱚ ᱩᱱᱠᱩ ᱦᱚᱲ ᱜᱮᱠᱚ ᱛᱟᱦᱮᱱ ᱠᱟᱱᱟ, ᱡᱟᱦᱟᱸᱭᱟᱜ ᱫᱚ ᱵᱟᱰᱟᱭ ᱢᱮᱱᱟᱜᱼᱟ ᱡᱮ ᱱᱚᱣᱟ ᱥᱚᱝᱥᱟᱨ ᱨᱮ ᱚᱠᱚᱭ ᱪᱮᱛᱟᱱ ᱨᱮᱦᱚᱸ ᱢᱮᱫ ᱡᱟᱹᱯᱤᱫ ᱠᱟᱛᱮ ᱵᱷᱚᱨᱥᱟ ᱫᱚ ᱟᱞᱚᱢ ᱫᱚᱦᱚᱭᱟ ᱟᱨ ᱡᱟᱦᱟᱸᱭ ᱦᱚᱲ ᱜᱮ ᱟᱯᱱᱟᱨ ᱦᱚᱲ ᱫᱚ ᱟᱞᱚᱢ ᱢᱚᱱᱮ ᱠᱚᱣᱟ᱾ ᱵᱚᱭᱦᱟ, ᱱᱤᱛᱚᱜ ᱫᱚ ᱥᱤᱨᱤᱯ ᱤᱧ ᱛᱮ ᱤᱧᱤᱧ ᱜᱤᱧ ᱧᱮᱞᱚᱜ ᱠᱟᱱᱟ, ᱪᱮᱫᱟᱜ ᱥᱮ ᱮᱱᱛᱮᱫ ᱱᱚᱣᱟ ᱫᱩᱱᱤᱭᱟᱹ ᱚᱠᱟ ᱞᱮᱠᱟᱱᱟ ᱱᱤᱛᱚᱜ ᱫᱚ ᱟᱹᱰᱤ ᱢᱚᱡᱽ ᱛᱤᱧ ᱵᱟᱰᱟᱭ ᱠᱮᱜᱼᱟ᱾ ᱵᱚᱭᱦᱟ, ᱡᱩᱫᱤ ᱡᱤᱱᱫᱮᱜᱤ ᱨᱮ ᱥᱚᱢᱚᱭ ᱧᱮᱞ ᱨᱮᱭᱟᱜ ᱦᱚᱸ ᱥᱚᱢᱚᱭ ᱵᱟᱢ ᱧᱟᱢ ᱮᱫᱟ, ᱵᱚᱭᱦᱟ, ᱛᱚᱵᱮ ᱠᱷᱟᱱ ᱵᱩᱡᱽ ᱢᱮ ᱟᱹᱰᱤ ᱢᱟᱨᱟᱝ ᱟᱜ ᱮᱢ ᱠᱟᱹᱢᱤᱭᱮᱫᱟ᱾ ᱟᱨ ᱡᱟᱦᱟᱸ ᱥᱚᱢᱚᱭ ᱥᱟᱨᱮᱡ ᱟᱠᱟᱱᱟ ᱟᱢ ᱴᱷᱮᱱ, ᱵᱚᱭᱦᱟ, ᱚᱱᱟ ᱥᱚᱢᱚᱭ ᱨᱮᱭᱟᱜ ᱢᱚᱡᱽ ᱛᱮ ᱤᱥᱛᱮᱢᱟᱞ ᱢᱮ, ᱪᱮᱫᱟᱜ ᱥᱮ ᱮᱱᱛᱮᱫ ᱡᱟᱦᱟᱸ ᱥᱚᱢᱚᱭ ᱪᱟᱞᱟᱣᱮᱱ ᱛᱟᱢᱟ, ᱵᱚᱭᱦᱟ, ᱚᱱᱟ ᱫᱚ ᱛᱤᱥ ᱦᱚᱸ ᱵᱟᱝ ᱨᱩᱣᱟᱹᱲ ᱛᱟᱢᱟ᱾ ᱵᱚᱭᱦᱟ, ᱱᱚᱣᱟ ᱥᱚᱝᱥᱟᱨ ᱨᱮ ᱥᱟᱹᱨᱤᱭᱟᱜ ᱨᱚᱲ ᱞᱟᱹᱜᱤᱫ ᱡᱟᱦᱟᱱ ᱯᱨᱮᱠᱴᱤᱥ ᱫᱚ ᱵᱟᱝ ᱫᱚᱨᱠᱟᱨᱟ, ᱪᱮᱫᱟᱜ ᱥᱮ ᱮᱱᱛᱮᱫ ᱥᱟᱹᱨᱤᱭᱟᱜ ᱨᱚᱲ ᱫᱚ ᱚᱱᱛᱚᱨ ᱟᱛᱢᱟ ᱠᱷᱚᱱ ᱩᱰᱩᱠᱚᱜ ᱠᱟᱱᱟ᱾ ᱵᱚᱭᱦᱟ, ᱡᱟᱦᱟᱸ ᱞᱮᱠᱟᱱ ᱥᱟᱹᱜᱟᱹᱭ ᱜᱮ ᱢᱤᱫ ᱱᱟᱠᱷᱟ ᱠᱷᱚᱱ ᱢᱟᱱᱟᱣ ᱞᱮᱠᱷᱟᱱ ᱢᱚᱡᱽ ᱫᱚ ᱵᱟᱝ ᱛᱟᱦᱮᱱᱟ, ᱵᱚᱭᱦᱟ, ᱵᱟᱱᱟᱨ ᱱᱟᱠᱷᱟ ᱠᱷᱚᱱ ᱢᱟᱱᱟᱣ ᱦᱩᱭᱩᱜᱼᱟ, ᱛᱚᱵᱮ ᱟᱹᱱᱤᱡ ᱢᱚᱡᱽ ᱫᱚ ᱛᱟᱦᱮᱱᱟ᱾ ᱚᱠᱛᱚ ᱦᱚᱸ ᱚᱠᱛᱚ ᱨᱮ ᱟᱭᱟᱜ ᱠᱤᱢᱚᱛ ᱮ ᱞᱟᱹᱭ ᱢᱟ, ᱚᱱᱟᱛᱮ ᱵᱚᱭᱦᱟ ᱥᱟᱹᱜᱟᱹᱭ ᱠᱮᱴᱮᱡ ᱦᱩᱭᱩᱜ ᱫᱚᱨᱠᱟᱨ, ᱞᱮᱵᱲᱮᱡ ᱫᱚ ᱵᱟᱝ᱾ ᱵᱚᱭᱦᱟ, ᱡᱤᱱᱫᱮᱜᱤ ᱨᱮ ᱮᱦᱢᱤᱭᱚᱛ ᱩᱱᱤ ᱜᱮ ᱮᱢᱟᱭ ᱢᱮ ᱡᱟᱦᱟᱸᱭ ᱟᱢᱟᱜ ᱠᱤᱢᱚᱛ ᱮ ᱵᱟᱰᱟᱭᱟ᱾ ᱱᱚᱣᱟ ᱵᱟᱰᱟᱭ ᱞᱟᱹᱜᱤᱫ ᱩᱢᱨᱚ ᱵᱷᱚᱨ ᱞᱟᱜᱟᱣ ᱟᱹᱫᱤᱧᱟ ᱡᱮ ᱱᱚᱣᱟ ᱥᱚᱝᱥᱟᱨ ᱨᱮ ᱢᱚᱡᱟᱜ ᱠᱟᱹᱢᱤ ᱦᱚᱸ ᱦᱚᱲ ᱢᱚᱡᱟᱜ ᱫᱚ ᱵᱟᱠᱚ ᱢᱮᱛᱟᱜ ᱠᱟᱱᱟ᱾ ᱢᱚᱛᱞᱚᱵ ᱨᱮᱭᱟᱜ ᱥᱟᱹᱜᱟᱹᱭ ᱫᱚ ᱵᱟᱥ ᱱᱤᱱᱟᱹᱜ ᱜᱮᱭᱟ, ᱢᱚᱡᱽ ᱥᱚᱢᱚᱭ ᱦᱚᱲ ᱟᱢᱟᱜ ᱠᱷᱩᱵᱤᱭᱟ ᱠᱚ ᱧᱮᱞ ᱛᱟᱢᱟ ᱟᱨ ᱵᱟᱹᱲᱤᱡ ᱥᱚᱢᱚᱭ ᱦᱚᱲ ᱟᱢᱟᱜ ᱠᱟᱹᱢᱤᱭᱟ ᱠᱚ ᱧᱮᱞ ᱛᱟᱢᱟ᱾ ᱚᱱᱟᱛᱤᱧ ᱢᱮᱱᱟ ᱵᱚᱭᱦᱟ, ᱡᱟᱦᱟᱸᱭᱟᱜ ᱢᱚᱱᱮ ᱵᱟᱰᱟᱭ ᱠᱷᱚᱱ ᱞᱟᱦᱟᱨᱮ ᱵᱚᱭᱦᱟ ᱟᱢᱟᱜ ᱢᱚᱱᱮ ᱵᱩᱡᱽ ᱞᱟᱦᱟᱭ ᱢᱮ᱾ ᱵᱚᱭᱦᱟ, ᱥᱮᱫᱟᱭ ᱫᱚ ᱦᱚᱲ ᱡᱟᱸᱜᱟ ᱨᱮ ᱡᱟᱹᱱᱩᱢ ᱠᱚ ᱨᱚᱜ ᱞᱮᱱᱠᱷᱟᱱ ᱵᱚᱭᱦᱟ ᱦᱚᱲᱟᱜ ᱡᱟᱸᱜᱟ ᱠᱷᱚᱱ ᱦᱚᱲ ᱡᱟᱹᱱᱩᱢ ᱠᱚ ᱩᱰᱩᱠᱮᱫ ᱠᱟᱱ ᱛᱟᱦᱮᱱᱟ, ᱢᱮᱱᱠᱷᱟᱱ ᱵᱚᱭᱦᱟ ᱱᱮᱛᱟᱨ ᱫᱚ ᱦᱚᱲ ᱨᱚᱜ ᱦᱚᱪᱚ ᱠᱚ ᱞᱟᱹᱜᱤᱫ ᱦᱚᱲ ᱦᱚᱨ ᱨᱮ ᱡᱟᱹᱱᱩᱢ ᱠᱚ ᱫᱚᱦᱚᱭᱮᱫᱟ᱾ ᱵᱚᱭᱦᱟ, ᱡᱩᱫᱤ ᱟᱯᱮᱭᱟᱜ ᱜᱷᱟᱨᱚᱸᱡᱽ ᱨᱮ ᱡᱟᱦᱟᱸ ᱛᱤᱱᱟᱹᱜ ᱜᱮ ᱵᱟᱝ ᱫᱷᱚᱱ ᱫᱩᱞᱟᱹᱴ ᱴᱟᱠᱟ ᱯᱚᱭᱥᱟ ᱢᱮᱱᱟᱜ ᱟᱨ ᱚᱱᱟ ᱧᱮᱞ ᱠᱟᱛᱮ ᱟᱢ ᱠᱷᱩᱥᱤ ᱟᱨ ᱨᱟᱹᱥᱠᱟᱹᱢ ᱛᱟᱦᱮᱱ ᱠᱟᱱᱟ ᱟᱨ ᱟᱢᱟᱜ ᱢᱚᱱᱮ ᱥᱟᱱᱛᱤ ᱜᱮᱛᱟᱢᱟ, ᱵᱚᱭᱦᱟ, ᱛᱚᱵᱮ ᱠᱷᱟᱱ ᱵᱩᱡᱽ ᱢᱮ ᱱᱚᱣᱟ ᱥᱚᱝᱥᱟᱨ ᱨᱮ ᱟᱢ ᱞᱮᱠᱟ ᱠᱤᱥᱟᱹᱬ ᱫᱚ ᱚᱠᱚᱭ ᱦᱚᱸ ᱵᱟᱹᱱᱩᱜ ᱠᱚᱣᱟ᱾ ᱢᱟᱱᱣᱟ ᱡᱟᱦᱟᱱᱟᱜ ᱜᱮᱠᱚ ᱜᱟᱹᱞᱛᱤᱭᱮᱫᱟ ᱟᱨ ᱚᱱᱟ ᱨᱮᱭᱟᱜ ᱥᱟᱡᱟ ᱵᱷᱟᱞᱮ ᱛᱩᱨᱟᱹᱱᱛ ᱵᱟᱠᱚ ᱧᱟᱢ ᱮᱫᱟ, ᱢᱮᱱᱠᱷᱟᱱ ᱵᱚᱭᱦᱟ ᱢᱤᱫ ᱫᱤᱱ ᱦᱤᱞᱳᱜ ᱫᱚᱠᱚ ᱧᱟᱢ ᱜᱮᱭᱟ᱾ ᱚᱱᱟᱛᱮ ᱵᱚᱭᱦᱟ ᱱᱚᱣᱟ ᱥᱚᱝᱥᱟᱨ ᱨᱮ ᱛᱤᱱᱟᱹᱜ ᱦᱩᱭ ᱫᱟᱲᱮᱭᱟᱜ ᱵᱚᱭᱦᱟ ᱢᱚᱡᱟᱜ ᱠᱟᱹᱢᱤ ᱢᱮ, ᱟᱢ ᱥᱟᱞᱟᱜ ᱦᱚᱸ ᱢᱚᱡᱟᱜ ᱜᱮ ᱦᱩᱭᱩᱜᱼᱟ᱾ ᱵᱚᱭᱦᱟ, ᱡᱟᱦᱟᱸᱭ ᱫᱩᱠ ᱟᱨ ᱛᱟᱠᱞᱤᱯ ᱮ ᱞᱟᱹᱭᱟᱢ ᱠᱟᱱ ᱠᱷᱟᱱ ᱫᱷᱮᱭᱟᱱ ᱛᱮ ᱟᱸᱡᱚᱢ ᱛᱟᱭ ᱢᱮ, ᱪᱮᱫᱟᱜ ᱥᱮ ᱮᱱᱛᱮ ᱟᱢ ᱫᱚ ᱥᱤᱨᱤᱯ ᱮᱢ ᱟᱸᱡᱚᱢᱮᱫ ᱠᱟᱱ ᱛᱟᱭᱟ, ᱢᱮᱱᱠᱷᱟᱱ ᱵᱚᱭᱦᱟ ᱩᱱᱤ ᱫᱚᱭ ᱢᱚᱦᱥᱩᱥ ᱮᱫᱟ᱾ ᱵᱚᱭᱦᱟ, ᱱᱚᱣᱟ ᱥᱚᱝᱥᱟᱨ ᱨᱮ ᱟᱢ ᱦᱚᱲ ᱴᱷᱮᱱ ᱛᱤᱱᱟᱹᱜ ᱠᱚᱢ ᱯᱟᱹᱛᱭᱟᱹᱣ ᱮᱢ ᱫᱚᱦᱚᱭᱟ, ᱵᱚᱭᱦᱟ, ᱩᱱᱟᱹᱜ ᱜᱮ ᱱᱚᱣᱟ ᱥᱚᱝᱥᱟᱨ ᱨᱮ ᱫᱩᱠ ᱟᱨ ᱛᱟᱠᱞᱤᱯ ᱦᱚᱸ ᱠᱚᱢ ᱜᱮᱢ ᱧᱟᱢᱟ᱾ ᱵᱚᱭᱦᱟ, ᱱᱚᱣᱟ ᱥᱚᱝᱥᱟᱨ ᱨᱮ ᱟᱢ ᱛᱤᱱᱟᱹᱜ ᱮᱢ ᱵᱚᱛᱚᱨᱚᱜᱼᱟ ᱵᱟᱝ, ᱩᱱᱟᱹᱜ ᱜᱮ ᱦᱚᱲ ᱠᱚ ᱵᱚᱛᱚᱨ ᱦᱚᱪᱚ ᱢᱮᱭᱟ᱾ ᱵᱚᱭᱦᱟ, ᱛᱷᱚᱲᱟ ᱦᱤᱢᱢᱚᱛ ᱫᱚᱦᱚᱭ ᱢᱮ, ᱧᱮᱞᱟᱢ ᱵᱷᱟᱜᱤ ᱵᱷᱟᱜᱤ ᱦᱚᱲ ᱟᱢ ᱥᱟᱢᱟᱝ ᱨᱮ ᱵᱚᱦᱚᱜ ᱠᱚ ᱛᱩᱸᱵᱩᱫᱟ᱾ ᱚᱱᱟᱛᱤᱧ ᱢᱮᱱᱟ ᱵᱚᱭᱦᱟ, ᱡᱟᱦᱟᱸᱭ ᱣᱟᱯᱷᱟᱫᱟᱨ ᱠᱚ ᱛᱟᱦᱮᱱᱟ, ᱩᱱᱠᱩ ᱦᱟᱨ ᱠᱤᱥᱤ ᱨᱮᱱ ᱫᱤᱣᱟᱱᱟ ᱫᱚ ᱵᱟᱠᱚ ᱦᱩᱭ ᱫᱟᱲᱮᱭᱟᱜᱼᱟ᱾ ᱪᱮᱫᱟᱜ ᱥᱮ ᱮᱱᱛᱮ ᱚᱨᱡᱩᱱ ᱦᱚᱸ ᱠᱚᱨᱚᱱᱟᱜ ᱪᱮᱫ ᱦᱚᱸ ᱵᱟᱭ ᱪᱤᱠᱟ ᱞᱮᱫ ᱛᱟᱭᱟ, ᱢᱮᱱᱠᱷᱟᱱ ᱵᱚᱭᱦᱟ ᱮᱱ ᱨᱮᱦᱚᱸ ᱠᱚᱨᱚᱱ ᱚᱨᱡᱩᱱ ᱨᱮᱱ ᱫᱩᱥᱢᱚᱱᱮ ᱵᱮᱱᱟᱣ ᱮᱱᱟ᱾ ᱴᱷᱤᱠ ᱚᱱᱠᱟ ᱜᱮ ᱵᱚᱭᱦᱟ, ᱱᱚᱣᱟ ᱥᱚᱝᱥᱟᱨ ᱨᱮ ᱚᱠᱟ ᱫᱚ ᱟᱢᱟᱜ ᱪᱮᱫ ᱜᱟᱹᱞᱛᱤ ᱦᱚᱸ ᱵᱟᱝ ᱛᱟᱦᱮᱱᱟ, ᱢᱮᱱᱠᱷᱟᱱ ᱵᱚᱭᱦᱟ ᱮᱱ ᱨᱮᱦᱚᱸ ᱱᱚᱣᱟ ᱥᱚᱝᱥᱟᱨ ᱨᱮᱱ ᱦᱚᱲ ᱟᱢᱨᱮᱱ ᱫᱩᱥᱢᱚᱱ ᱠᱚ ᱵᱮᱱᱟᱜᱼᱟ, ᱟᱢᱟᱜ ᱦᱩᱱᱟᱹᱨ ᱟᱨ ᱟᱢᱟᱜ ᱜᱩᱱ ᱧᱮᱞᱛᱮ᱾ ᱚᱱᱟᱛᱤᱧ ᱢᱮᱱᱟ ᱵᱚᱭᱦᱟ, ᱫᱷᱳᱠᱟ ᱛᱤᱥ ᱦᱚᱸ ᱵᱟᱭ ᱜᱚᱡᱚᱜᱼᱟ᱾ ᱵᱚᱭᱦᱟ, ᱛᱤᱦᱤᱧ ᱟᱢᱮ ᱮᱢᱟᱜ ᱢᱮᱭᱟ, ᱜᱟᱯᱟ ᱩᱱᱤ ᱚᱠᱚᱭ ᱪᱚᱠᱚ ᱮᱢᱟᱭᱟ᱾ ᱡᱚᱠᱷᱚᱱ ᱢᱚᱱᱮ ᱯᱮᱨᱮᱡᱚᱜ ᱠᱟᱱᱟ ᱵᱚᱭᱦᱟ, ᱛᱚᱠᱷᱚᱱ ᱡᱤᱞ ᱩᱛᱩ ᱦᱚᱸ ᱫᱟᱹᱞ ᱩᱛᱩ ᱞᱮᱠᱟ ᱜᱮ ᱵᱩᱡᱷᱟᱹᱜᱼᱟ᱾ ᱚᱱᱟᱛᱤᱧ ᱢᱮᱱᱟ ᱵᱚᱭᱦᱟ, ᱟᱢᱟᱜ ᱫᱤᱞ ᱦᱚᱸ ᱱᱩᱱᱟᱹᱜ ᱠᱚᱢᱡᱳᱨ ᱫᱚ ᱟᱞᱚᱢ ᱵᱮᱱᱟᱣ ᱛᱟᱢᱟ ᱡᱮ ᱡᱟᱦᱟᱸᱭᱮ ᱵᱟᱹᱜᱤᱭᱟᱢ ᱠᱷᱟᱱ ᱥᱟᱦᱟᱣ ᱦᱚᱸ ᱵᱟᱢ ᱥᱟᱦᱟᱣ ᱫᱟᱲᱮᱭᱟᱜᱼᱟ, ᱟᱨ ᱩᱱᱟᱹᱜ ᱣᱟᱯᱷᱟᱫᱟᱨ ᱦᱚᱸ ᱟᱞᱚᱢ ᱵᱮᱱᱟᱜᱼᱟ, ᱟᱨ ᱵᱟᱝᱠᱷᱟᱱ ᱦᱚᱲ ᱜᱩᱞᱟᱢ ᱠᱚ ᱵᱮᱱᱟᱣ ᱢᱮᱭᱟ᱾ ᱡᱟᱦᱟᱸᱭ ᱦᱚᱲ ᱟᱢ ᱴᱷᱮᱱ ᱠᱷᱚᱱ ᱡᱩᱫᱟᱹᱜ ᱥᱟᱱᱟᱭᱮᱫᱮ ᱠᱟᱱᱟ ᱵᱚᱭᱦᱟ, ᱛᱚᱵᱮ ᱠᱷᱟᱱ ᱥᱟᱱᱟᱢ ᱠᱷᱚᱱ ᱞᱟᱦᱟᱨᱮ ᱩᱱᱤ ᱦᱚᱲ ᱟᱢ ᱥᱟᱞᱟᱜ ᱜᱟᱞᱢᱟᱨᱟᱜ ᱮ ᱵᱟᱹᱜᱤᱭᱟ᱾ ᱵᱚᱭᱦᱟ, ᱱᱚᱣᱟ ᱥᱚᱝᱥᱟᱨ ᱨᱮ ᱡᱟᱦᱟᱸᱭ ᱠᱷᱩᱥᱤ ᱟᱨ ᱨᱟᱹᱥᱠᱟᱹ ᱵᱟᱠᱚ ᱧᱟᱢ ᱠᱟᱜᱼᱟ ᱵᱚᱭᱦᱟ, ᱛᱚᱵᱮ ᱠᱷᱟᱱ ᱯᱟᱹᱛᱭᱟᱹᱜ ᱢᱮ, ᱥᱤᱠᱷᱟᱹᱣᱱᱟ ᱫᱚ ᱟᱭᱢᱟ ᱠᱚ ᱧᱟᱢ ᱠᱟᱜᱼᱟ᱾ ᱤᱧ ᱱᱟᱫᱟᱱ ᱜᱤᱧ ᱛᱟᱦᱮᱸ ᱠᱟᱱᱟ, ᱣᱟᱯᱷᱟ ᱥᱮᱸᱫᱽᱨᱟ ᱨᱤᱧ ᱛᱟᱦᱮᱸᱭᱮᱱᱟ᱾ ᱤᱧ ᱱᱟᱫᱟᱱ ᱜᱤᱧ ᱛᱟᱦᱮᱸ ᱠᱟᱱᱟ, ᱣᱟᱯᱷᱟ ᱥᱮᱸᱫᱽᱨᱟ ᱨᱤᱧ ᱛᱟᱦᱮᱸᱭᱮᱱᱟ᱾ ᱢᱮᱱᱠᱷᱟᱱ ᱱᱚᱣᱟ ᱫᱚ ᱵᱟᱹᱧ ᱦᱩᱫᱤᱥ ᱞᱮᱜᱼᱟ ᱡᱮ ᱢᱤᱫ ᱫᱤᱱ ᱦᱤᱞᱳᱜ ᱤᱧᱟᱹᱜ ᱥᱟᱦᱮᱫ ᱦᱚᱸ ᱵᱮᱣᱟᱯᱷᱟᱜ ᱛᱤᱧᱟᱹ᱾ ᱚᱱᱟᱛᱮ ᱵᱚᱭᱦᱟ, ᱱᱚᱣᱟ ᱥᱚᱝᱥᱟᱨ ᱨᱮ ᱟᱢ ᱦᱚᱲ ᱵᱷᱚᱨᱥᱟ ᱨᱮᱫᱚ ᱟᱞᱚᱢ ᱛᱟᱦᱮᱱᱟ ᱵᱚᱭᱦᱟ, ᱧᱮᱞᱟᱢ ᱠᱷᱩᱥᱤ ᱟᱨ ᱨᱟᱹᱥᱠᱟᱹ ᱛᱮᱢ ᱯᱮᱨᱮᱡᱚᱜᱼᱟ᱾ ᱟᱥᱚᱜ ᱟᱹᱧ ᱵᱚᱭᱦᱟ, ᱱᱚᱣᱟ ᱵᱷᱤᱰᱤᱭᱳᱢ ᱠᱩᱥᱤᱭᱟᱛᱤᱧᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮᱢ ᱱᱟᱣᱟ ᱜᱮᱭᱟ ᱵᱚᱭᱦᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱚᱛᱟ ᱫᱚ ᱟᱞᱚᱢ ᱦᱤᱲᱤᱧᱟ᱾ ᱢᱟ ᱮᱱᱠᱷᱟᱱ ᱢᱩᱪᱟᱹᱫ ᱨᱮ ᱱᱤᱭᱟᱹ ᱜᱤᱧ ᱢᱮᱱᱟ ᱡᱮ ᱠᱟᱹᱢᱤ ᱦᱚᱴᱚ ᱠᱟᱜ ᱢᱮ ᱵᱚᱭᱦᱟ ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾